ᱡᱚᱠᱷᱚᱱ 97 ᱥᱟᱞ ᱨᱮ ᱱᱚᱣᱟ ᱯᱟᱹᱴᱷᱩᱣᱟᱹ ᱜᱟᱶᱛᱟ ᱵᱮᱨᱮᱫᱟ, ᱤᱧᱟᱹᱜ ᱦᱟᱛᱟᱝ ᱵᱷᱤᱛᱤᱨ ᱨᱮ ᱦᱟᱦᱟᱲᱟ ᱠᱷᱟᱸᱜᱚᱴ ᱛᱟᱦᱮᱸ ᱠᱟᱱᱟ, ᱥᱤᱨᱡᱟᱹᱣ ᱞᱮᱱᱟ, ᱡᱟᱦᱟᱸ ᱠᱷᱟᱸᱜᱚᱴ ᱠᱷᱚᱱ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱧᱩᱛᱩᱢ ᱛᱮ ᱠᱮᱥᱚᱵ ᱛᱮᱧᱟᱝ ᱛᱟᱹᱞᱤᱧ ᱨᱚᱯᱚᱲ ᱜᱚᱴᱟ ᱠᱟᱛᱮ ᱟᱨᱦᱚᱸ ᱥᱩᱨ ᱥᱩᱯᱩᱨ ᱠᱚᱞᱮᱡᱽ ᱠᱚᱨᱮᱱ ᱠᱚᱲᱟ ᱜᱤᱫᱽᱨᱟᱹ ᱠᱚ ᱥᱚᱸᱜᱮ ᱠᱟᱛᱮ ᱱᱚᱣᱟ ᱯᱟᱹᱴᱷᱩᱣᱟᱹ ᱜᱟᱶᱛᱟ ᱵᱮᱨᱮᱫᱼᱟ᱾ ᱢᱮᱱᱠᱷᱟᱱ ᱫᱩᱠ ᱨᱮᱱᱟᱜ ᱠᱟᱛᱷᱟ ᱫᱚ ᱱᱚᱣᱟ ᱠᱟᱱᱟ, ᱩᱱ ᱡᱚᱦᱚᱜ ᱡᱟᱦᱟᱸ ᱞᱮᱠᱟ ᱯᱟᱹᱴᱷᱩᱣᱟᱹ ᱠᱚᱣᱟᱜ ᱟᱱᱟᱴ, ᱥᱚᱢᱟᱡᱽ ᱛᱟᱞᱟ ᱨᱮᱱᱟᱜ ᱟᱱᱟᱴ, ᱥᱟᱱᱛᱟᱲ ᱡᱟᱹᱛᱟᱜ ᱞᱟᱦᱟᱱᱛᱤ ᱰᱟᱦᱟᱨ ᱨᱮᱱᱟᱜ ᱟᱱᱟᱴ, ᱥᱤᱠᱷᱱᱟᱹᱛ ᱨᱮᱱᱟᱜ ᱟᱱᱟᱴ, ᱥᱩᱞᱩᱠ ᱱᱤᱨᱟᱹᱭ ᱛᱮ ᱢᱟᱱᱣᱟ ᱠᱚ ᱛᱟᱦᱮᱱ ᱨᱮᱱᱟᱜ ᱟᱱᱟᱴ, ᱤᱧᱟᱹᱜ ᱢᱚᱱᱮ ᱨᱮ ᱡᱟᱦᱟᱸ ᱞᱮᱠᱟᱭ ᱵᱷᱤᱲ ᱞᱮᱫ ᱛᱟᱦᱮᱸᱫ, ᱡᱟᱦᱟᱸ ᱞᱮᱠᱟ ᱥᱤᱨᱡᱟᱹᱣ ᱞᱮᱱ ᱛᱟᱦᱮᱸᱫ, ᱛᱮᱦᱮᱧ 25 ᱵᱚᱪᱷᱚᱨ ᱛᱟᱭᱚᱢ ᱥᱮ 25 ᱥᱮᱨᱢᱟ ᱯᱩᱨᱟᱹᱣ ᱛᱟᱭᱚᱢ ᱦᱚᱸ ᱚᱱᱟ ᱟᱱᱟᱴ ᱪᱮᱫᱟᱜ ᱪᱚ ᱩᱱᱟᱹᱜ ᱜᱮ ᱢᱮᱱᱟᱜ ᱜᱮᱭᱟ, ᱵᱚᱨᱚᱝ ᱚᱱᱟ ᱠᱷᱚᱱ ᱟᱨᱦᱚᱸ ᱡᱟᱹᱥᱛᱤ ᱠᱟᱱᱟ, ᱵᱟᱝ ᱠᱚᱢ ᱟᱠᱟᱱᱟ᱾ ᱯᱟᱹᱴᱷᱩᱣᱟᱹ ᱡᱩᱣᱟᱹᱱ ᱠᱚ, ᱱᱚᱜᱼᱚ ᱱᱚᱣᱟ ᱟᱱᱟᱴ ᱚᱠᱟ ᱠᱷᱚᱱ ᱥᱤᱨᱡᱟᱹᱜ ᱠᱟᱱᱟ, ᱪᱮᱫ ᱞᱮᱠᱟ ᱠᱟᱛᱮ ᱥᱤᱨᱡᱟᱹᱜ ᱠᱟᱱᱟ, ᱱᱚᱜᱼᱚ ᱱᱚᱣᱟ ᱠᱚ ᱠᱤᱱᱛᱩ ᱩᱭᱦᱟᱹᱨ ᱞᱟᱹᱠᱛᱤ ᱢᱮᱱᱟᱜ ᱛᱟᱵᱚᱱᱟ᱾ ᱟᱨ ᱵᱟᱝᱠᱷᱟᱱ ᱟᱹᱰᱤ ᱴᱷᱟᱶ ᱨᱮ ᱱᱚᱝᱠᱟᱱ ᱠᱟᱛᱷᱟ ᱦᱚᱧ ᱢᱮᱱᱟ, ᱢᱤᱫᱴᱟᱝ ᱢᱟᱹᱡᱷᱤ ᱵᱟᱵᱟ ᱟᱭᱟᱜ ᱯᱷᱟᱹᱠᱲᱟᱹᱜ ᱞᱟᱛᱟᱨ ᱨᱮ ᱡᱟᱦᱟᱸ ᱞᱮᱠᱟ ᱱᱩᱱ ᱥᱮᱨᱢᱟ ᱟᱵᱚᱭ ᱦᱟᱢᱵᱩᱫ ᱠᱟᱛᱮ ᱫᱚᱦᱚ ᱟᱹᱜᱩ ᱟᱠᱟᱫ ᱵᱚᱱᱟᱭ, ᱱᱩᱱ ᱢᱟᱨᱟᱝ ᱞᱟᱠᱪᱟᱨ ᱡᱟᱦᱟᱸ ᱞᱮᱠᱟ ᱠᱟᱛᱮ ᱦᱟᱢᱵᱩᱫ ᱫᱚᱦᱚ ᱟᱠᱟᱫᱟ, ᱱᱚᱣᱟ ᱡᱟᱦᱟᱸ ᱞᱮᱠᱟᱱ ᱜᱚᱨᱚᱵᱽ ᱠᱟᱱᱟ, ᱚᱞᱚᱜ ᱯᱟᱲᱦᱟᱣ ᱥᱮᱬᱟ ᱠᱟᱛᱮ ᱢᱟᱲᱟᱝ ᱥᱮᱫ ᱢᱟᱲᱟᱝ ᱪᱟᱞᱟᱜ ᱦᱩᱭᱩᱜᱼᱟ, ᱱᱚᱣᱟ ᱦᱚᱸ ᱩᱱ ᱢᱟᱨᱟᱝ ᱜᱮ ᱞᱟᱹᱠᱛᱤ ᱠᱟᱱᱟ᱾ ᱢᱮᱱᱠᱷᱟᱱ ᱱᱚᱜᱼᱚᱭ ᱡᱮ ᱱᱚᱣᱟ ᱵᱮᱞᱮᱱᱥ ᱠᱟᱛᱮ ᱪᱟᱞᱟᱜ ᱞᱟᱜᱟᱜᱼᱟ, ᱱᱚᱜᱼᱚ ᱱᱚᱣᱟ ᱵᱮᱞᱮᱱᱥ ᱚᱠᱟ ᱴᱷᱮᱱ ᱪᱚ ᱰᱤᱧ ᱰᱟᱵᱩᱨ ᱜᱚᱫᱚᱜ ᱠᱟᱱᱟ᱾ ᱛᱮᱦᱮᱧ ᱠᱮᱥᱚᱵ ᱛᱮᱧᱟᱝ ᱥᱮᱨᱮᱧ ᱵᱟᱝ ᱢᱩᱪᱟᱹᱫᱚᱜ ᱠᱟᱱ ᱛᱟᱭᱟ᱾ ᱤᱧ ᱡᱩᱫᱤ ᱱᱚᱰᱮᱧ ᱠᱩᱞᱤᱭᱮᱭᱟ, "ᱦᱮᱸ ᱛᱮᱧᱟᱝ, ᱟᱢ ᱫᱚ ᱚᱠᱟ ᱤᱛᱩᱱ ᱟᱥᱲᱟ ᱨᱮᱭᱟᱢ ᱪᱮᱫ ᱠᱮᱫ ᱛᱮ ᱱᱚᱝᱠᱟ ᱥᱮᱨᱮᱧ ᱫᱚᱢ ᱥᱮᱬᱟ ᱟᱠᱟᱫᱟ?" ᱛᱮᱦᱮᱧ ᱠᱷᱮᱨᱣᱟᱞ ᱥᱚᱨᱮᱱᱟᱜ ᱥᱮᱨᱮᱧ ᱟᱸᱡᱚᱢ ᱞᱟᱹᱜᱤᱫ, ᱩᱱᱤ ᱢᱟ ᱚᱱᱚᱞᱤᱭᱟᱹ ᱠᱟᱱᱟᱭ, ᱢᱮᱱᱠᱷᱟᱱ ᱩᱱᱤᱭᱟᱜ ᱥᱮᱨᱮᱧ ᱟᱸᱡᱚᱢ ᱞᱟᱹᱜᱤᱫ ᱛᱮᱦᱮᱧ ᱚᱰᱤᱭᱮᱱᱥ ᱯᱟᱦᱴᱟ ᱠᱷᱚᱱ ᱯᱮ ᱢᱮᱱᱮᱫ ᱛᱟᱵᱚᱱᱟ, "ᱫᱮᱱ ᱜᱚᱢᱠᱮ, ᱟᱢᱟᱜ ᱥᱮᱨᱮᱧ ᱟᱸᱡᱚᱢ ᱥᱟᱱᱟᱭᱮᱫ ᱞᱮᱭᱟ᱾" ᱤᱧ ᱛᱮᱦᱮᱧ ᱡᱩᱫᱤ ᱠᱷᱮᱨᱣᱟᱞ ᱥᱚᱨᱮᱱ ᱜᱚᱢᱠᱮᱧ ᱠᱩᱞᱤᱭᱮᱭᱟ, "ᱜᱚᱢᱠᱮ, ᱟᱢ ᱠᱤ ᱤᱛᱩᱱ ᱟᱥᱲᱟ ᱨᱮᱢ ᱥᱮᱬᱟ ᱟᱠᱟᱫᱟ? ᱚᱠᱟ ᱤᱛᱩᱱ ᱟᱥᱲᱟ ᱨᱮ ᱥᱮᱨᱮᱧ ᱮᱢ ᱥᱮᱬᱟ ᱠᱮᱫᱟ?" ᱛᱮᱦᱮᱧ ᱮᱱᱟᱝ ᱡᱚᱠᱷᱚᱱ ᱫᱟᱨᱟᱢ ᱫᱟᱜ ᱵᱚᱱ ᱩᱰᱩᱠ ᱟᱠᱟᱱᱟ, ᱮᱱᱟᱝ ᱡᱚᱠᱷᱚᱱ ᱱᱚᱰᱮ ᱵᱚᱱ ᱵᱚᱸᱜᱟ ᱵᱩᱨᱩᱜ ᱠᱟᱱᱟ, ᱟᱵᱚᱨᱮᱱ ᱭᱳ ᱛᱟᱠᱚ, ᱟᱭᱳ ᱛᱟᱠᱚ ᱠᱚ ᱥᱮᱨᱮᱧᱮᱫ ᱛᱟᱦᱮᱸᱫ, ᱢᱟᱹᱭ ᱛᱟᱠᱚ ᱠᱚ ᱥᱮᱨᱮᱧᱮᱫ ᱛᱟᱦᱮᱸᱫ, ᱱᱩᱠᱩ ᱡᱩᱫᱤ ᱤᱧᱤᱧ ᱠᱩᱞᱤ ᱠᱚᱣᱟ, "ᱚᱠᱟ ᱤᱛᱩᱱ ᱟᱥᱲᱟ ᱨᱮ ᱟᱢ ᱫᱚ ᱚᱞᱚᱜ ᱫᱚᱢ ᱥᱮᱬᱟ ᱞᱮᱫ ᱛᱮ ᱥᱮ ᱥᱮᱨᱮᱧ ᱫᱚᱢ ᱥᱮᱬᱟ ᱞᱮᱫ ᱛᱮ ᱱᱩᱱᱟᱹᱜ ᱢᱚᱡᱽ ᱮᱢ ᱥᱮᱨᱮᱧ ᱫᱟᱲᱮᱭᱟᱜ ᱠᱟᱱᱟ?" ᱱᱚᱣᱟ ᱨᱮᱱᱟᱜ ᱛᱮᱞᱟ ᱦᱩᱭᱩᱜ ᱠᱟᱱᱟ ᱱᱚᱣᱟ ᱜᱮ, ᱡᱮ ᱤᱛᱩᱱ ᱟᱥᱲᱟ ᱫᱚ ᱵᱟᱝ, ᱜᱚᱰ ᱜᱤᱯᱷᱴ, ᱢᱟᱱᱮ ᱪᱟᱸᱫᱚ ᱵᱚᱸᱜᱟ ᱮᱢ ᱪᱟᱞ ᱫᱩᱨᱤᱵᱽ ᱡᱩᱫᱤ ᱡᱟᱦᱟᱸᱭ ᱴᱷᱮᱱ ᱢᱮᱱᱟᱜᱼᱟ, ᱩᱱᱠᱩ ᱡᱟᱹᱛ ᱫᱚ ᱥᱟᱱᱛᱟᱲ ᱡᱟᱹᱛ ᱠᱟᱱᱟ ᱠᱚ᱾ ᱛᱤᱨᱭᱳ ᱡᱩᱫᱤ ᱢᱤᱫᱴᱟᱝ ᱠᱚᱲᱟ ᱜᱤᱫᱽᱨᱟᱹᱭ ᱥᱟᱵᱟ, ᱵᱟᱨᱥᱤᱧ ᱯᱚᱨᱮ ᱜᱮ ᱛᱤᱨᱭᱳ ᱚᱨᱚᱝ ᱮ ᱥᱮᱬᱟᱭᱟ᱾ ᱵᱟᱱᱟᱢ ᱡᱩᱫᱤ ᱵᱟᱨᱥᱤᱧ ᱮ ᱠᱚᱴᱟᱵᱟ, ᱢᱤᱫᱴᱟᱝ ᱜᱤᱫᱽᱨᱟᱹ ᱵᱟᱱᱟᱢ ᱠᱚᱴᱟᱵ ᱮ ᱥᱮᱬᱟᱭᱟ᱾ ᱢᱤᱫᱴᱟᱝ ᱠᱩᱲᱤ ᱜᱤᱫᱽᱨᱟᱹ ᱟᱛᱳ ᱨᱮᱱᱟᱜ ᱞᱟᱠᱪᱟᱨ ᱟᱠᱷᱲᱟ ᱨᱮ ᱮᱱᱮᱡ ᱮᱱᱮᱡ ᱛᱮ, ᱮᱱᱮᱡ ᱮᱱᱮᱡ ᱛᱮ ᱛᱤᱱ ᱨᱮᱪᱚ ᱢᱤᱫᱴᱟᱝ ᱥᱤᱝᱜᱟᱨ ᱮ ᱵᱮᱱᱟᱣ ᱟᱠᱟᱱᱟ, ᱥᱮᱨᱮᱧ ᱥᱤᱠᱟᱹᱨᱤᱭᱟᱹᱭ ᱵᱮᱱᱟᱣ ᱟᱠᱟᱱᱟ, ᱟᱡ ᱦᱚᱸ ᱵᱟᱭ ᱵᱟᱰᱟᱭᱟ᱾ ᱱᱚᱝᱠᱟᱱ ᱢᱤᱫᱴᱟᱝ ᱜᱚᱱᱚᱝᱟᱱ ᱦᱤᱸᱥ, ᱱᱚᱝᱠᱟᱱ ᱢᱤᱫᱴᱟᱝ ᱜᱚᱱᱚᱝᱟᱱ ᱫᱩᱨᱤᱵᱽ ᱥᱟᱱᱛᱟᱲ ᱡᱟᱹᱛ ᱛᱟᱞᱟᱨᱮ ᱢᱮᱱᱟᱜᱼᱟ᱾ ᱢᱮᱱᱠᱷᱟᱱ ᱫᱩᱠ ᱨᱮᱱᱟᱜ ᱠᱟᱛᱷᱟ ᱫᱚ ᱱᱚᱣᱟ ᱠᱟᱱᱟ, ᱟᱵᱚᱣᱟᱜ ᱱᱚᱣᱟ ᱯᱷᱚᱨᱢᱟᱞ ᱮᱰᱩᱠᱮᱥᱚᱱ ᱢᱟᱡᱷᱮ ᱢᱟᱡᱷᱮ ᱚᱱᱟ ᱥᱟᱞᱟᱜ ᱛᱟᱯᱮᱠᱤᱡ ᱠᱟᱱᱟ᱾ ᱤᱧ ᱡᱩᱫᱤᱧ ᱢᱮᱱᱟ, ᱢᱤᱫᱴᱟᱝ IAS, ᱢᱤᱫᱴᱟᱝ IPS, ᱢᱤᱫᱴᱟᱝ ᱰᱟᱠᱛᱟᱨ, ᱢᱤᱫᱴᱟᱝ ᱤᱧᱡᱤᱱᱤᱭᱟᱨ ᱱᱚᱰᱮ ᱢᱮᱱᱟᱜ ᱠᱚᱣᱟ, ᱤᱧᱡᱤᱱᱤᱭᱟᱨ ᱢᱮᱱᱟᱭᱟ, ᱵᱮᱝᱠ ᱨᱮᱱ ᱥᱟᱨᱵᱷᱤᱥ ᱦᱚᱲ ᱢᱮᱱᱟᱭᱟ, ᱱᱚᱰᱮ ᱴᱤᱪᱟᱨ ᱢᱮᱱᱟᱜ ᱠᱚᱣᱟ, ᱱᱩᱠᱩ ᱠᱤ ᱚᱱᱟ ᱯᱚᱨᱤᱪᱚᱭ ᱛᱮ ᱱᱚᱰᱮ ᱠᱚ ᱦᱮᱡ ᱟᱠᱟᱱᱟ? ᱚᱱᱟ ᱩᱯᱨᱩᱢ ᱛᱮᱫᱚ ᱢᱤᱫ ᱦᱚᱲ ᱦᱚᱸ ᱵᱟᱠᱚ ᱦᱮᱡ ᱟᱠᱟᱱᱟ᱾ ᱚᱱᱟ ᱩᱯᱨᱩᱢ ᱜᱮ ᱡᱩᱫᱤ ᱛᱟᱦᱮᱸ ᱠᱚᱜ ᱛᱟᱠᱚᱣᱟ, ᱱᱚᱰᱮ ᱛᱮᱦᱮᱧ ᱟᱞᱚ ᱵᱟᱵᱚᱱ ᱱᱮᱣᱛᱟ ᱠᱮᱠᱚᱣᱟ᱾ ᱱᱚᱰᱮ ᱥᱩᱢᱩᱝ ᱫᱚ ᱵᱟᱝ, ᱚᱠᱟ ᱴᱷᱟᱶ ᱨᱮᱦᱚᱸ ᱱᱮᱣᱛᱟ ᱵᱟᱭ ᱧᱟᱢ ᱠᱮᱭᱟ᱾ ᱡᱟᱹᱱᱤ ᱠᱷᱟᱱ ᱱᱚᱜᱼᱚᱭ ᱡᱮ ᱢᱤᱫᱴᱟᱝ ᱩᱭᱦᱟᱹᱨ ᱨᱮᱱᱟᱜ ᱡᱟᱭᱜᱟ, ᱚᱠᱟ ᱫᱟᱲᱮ, ᱛᱟᱦᱞᱮ ᱚᱠᱟ ᱫᱟᱲᱮ ᱟᱢ ᱴᱷᱮᱱ ᱫᱚ ᱢᱮᱱᱟᱜ ᱛᱮ ᱜᱚᱢᱠᱮ, ᱛᱮᱦᱮᱧ ᱟᱢ ᱟᱞᱮ ᱱᱚᱰᱮ ᱞᱮ ᱱᱮᱣᱛᱟ ᱟᱠᱟᱫ ᱢᱮᱭᱟ? ᱱᱚᱜᱼᱚ ᱱᱚᱣᱟ ᱩᱭᱦᱟᱹᱨ ᱫᱚᱨᱠᱟᱨ ᱢᱮᱱᱟᱜᱼᱟ᱾ ᱟᱢ ᱛᱮᱦᱮᱧ ᱡᱩᱫᱤ ᱥᱟᱶᱛᱟ ᱥᱟᱶ ᱡᱚᱯᱲᱟᱣ ᱵᱟᱢ ᱛᱟᱦᱮᱸ ᱠᱚᱜᱼᱟ, ᱟᱢ ᱡᱩᱫᱤ ᱛᱮᱦᱮᱧ ᱥᱟᱶᱛᱟ ᱨᱮᱱᱟᱜ ᱠᱟᱛᱷᱟ ᱢᱚᱡᱽ ᱠᱟᱛᱮ ᱥᱟᱡᱟᱣ ᱥᱟᱢᱴᱟᱣ ᱠᱟᱛᱮ ᱯᱟᱹᱴᱷᱩᱣᱟᱹ ᱠᱚ ᱛᱟᱞᱟᱨᱮ ᱨᱚᱲ ᱫᱟᱲᱮ, ᱟᱬᱛᱤ ᱫᱟᱲᱮ ᱡᱩᱫᱤ ᱟᱢ ᱴᱷᱮᱱ ᱵᱟᱝ ᱛᱟᱦᱮᱸ ᱠᱚᱜᱼᱟ, ᱟᱢᱟᱜ ᱚᱱᱟ ᱩᱯᱨᱩᱢ ᱛᱮ ᱛᱮᱦᱮᱧ ᱟᱞᱮ ᱵᱟᱞᱮ ᱱᱮᱣᱛᱟ ᱫᱟᱲᱮ ᱠᱮᱢᱟ᱾ ᱛᱟᱨ ᱢᱟᱱᱮ ᱱᱚᱣᱟ ᱵᱮᱱᱟᱜᱟᱲᱤᱭᱟᱹ ᱟᱛᱳ ᱨᱮ ᱤᱧᱤᱧ ᱞᱟᱹᱭ ᱮᱫᱟ, ᱡᱷᱚᱛᱚ ᱦᱚᱲ ᱚᱞᱚᱜ ᱯᱟᱲᱦᱟᱣ ᱯᱮ ᱥᱮᱬᱟ ᱠᱮᱫᱟ, ᱡᱷᱚᱛᱚ ᱦᱚᱲᱟᱜ ᱚᱲᱟᱜ ᱯᱟᱠᱟ ᱫᱟᱞᱟᱱ ᱛᱮ ᱴᱷᱟᱥᱟᱣ ᱢᱮᱱᱟᱜᱼᱟ, ᱡᱷᱚᱛᱚ ᱦᱚᱲᱟᱜ ᱜᱟᱱᱟᱰᱤ ᱥᱟᱢᱟᱝ ᱨᱮ ᱵᱟᱨᱭᱟ ᱯᱮᱭᱟ ᱠᱟᱛᱮ ᱢᱟᱨᱥᱤᱰᱤᱥ ᱜᱟᱹᱰᱤ ᱢᱮᱱᱟᱜᱼᱟ, ᱡᱷᱚᱛᱚ ᱦᱚᱲ ᱠᱷᱨᱤᱥᱴᱟᱱ ᱫᱷᱚᱨᱚᱢ ᱯᱮ ᱦᱟᱛᱟᱣ ᱠᱮᱫᱟ, ᱡᱷᱚᱛᱚ ᱦᱚᱲ ᱦᱤᱱᱫᱤ ᱛᱮᱯᱮ ᱨᱚᱲ ᱠᱟᱱᱟ, ᱡᱷᱚᱛᱚ ᱦᱚᱲ ᱵᱟᱨᱛᱷᱰᱮ ᱯᱟᱨᱴᱤ ᱢᱟᱱᱟᱣ ᱫᱟᱯᱮ, ᱢᱟᱱᱮ ᱰᱤᱥᱠᱳ ᱰᱮᱱᱥᱟᱨ ᱛᱮᱯᱮ ᱯᱮᱨᱮᱡ ᱪᱟᱵᱟᱭᱮᱱᱟ᱾ ᱤᱧᱤᱧ ᱞᱟᱹᱭ ᱮᱫᱟ, ᱱᱚᱰᱮ ᱢᱤᱫᱴᱟᱝ ᱥᱟᱱᱛᱟᱲ ᱢᱮᱱᱟᱜ ᱠᱚᱣᱟ ᱠᱤ ᱩᱱ ᱥᱚᱢᱚᱭ? ᱚᱞᱚᱜ ᱯᱟᱲᱦᱟᱣ ᱥᱮᱬᱟ ᱟᱠᱟᱫᱟ ᱠᱚ, ᱚᱞᱚᱜ ᱯᱟᱲᱦᱟᱣ ᱠᱚ ᱥᱮᱬᱟ ᱟᱠᱟᱫᱟ, IAS officer ᱠᱚ ᱵᱮᱱᱟᱣ ᱟᱠᱟᱱᱟ, IPS officer ᱠᱚ ᱵᱮᱱᱟᱣ ᱟᱠᱟᱱᱟ, ᱰᱟᱠᱛᱟᱨ ᱟᱠᱟᱱᱟ ᱠᱚ, ᱤᱧᱡᱤᱱᱤᱭᱟᱨ ᱟᱠᱟᱱᱟ ᱠᱚ, ᱡᱷᱚᱛᱚ ᱠᱚ ᱦᱩᱭ ᱟᱠᱟᱱᱟ᱾ ᱱᱚᱣᱟ ᱟᱛᱳ ᱨᱮ ᱡᱷᱚᱛᱚ ᱦᱚᱲ ᱢᱮᱱᱟᱜ ᱠᱚᱣᱟ, ᱢᱮᱱᱠᱷᱟᱱ ᱟᱭᱟᱜ ᱯᱟᱹᱨᱥᱤ ᱛᱮ ᱵᱟᱭ ᱨᱚᱲ ᱠᱟᱱᱟ, ᱟᱭᱟᱜ ᱞᱟᱠᱪᱟᱨ ᱟᱹᱨᱤᱪᱟᱹᱞᱤ ᱛᱮ ᱵᱟᱭ ᱱᱮᱭᱟᱢ ᱠᱟᱨᱚᱱᱚᱜ ᱠᱟᱱᱟ, ᱟᱭᱟᱜ ᱡᱟᱦᱮᱨ ᱵᱚᱸᱜᱟᱭ ᱵᱟᱹᱜᱤ ᱟᱠᱟᱫ ᱛᱟᱭᱟ, ᱢᱟᱹᱡᱷᱤ ᱫᱩᱲᱩᱵ ᱪᱷᱟᱴᱠᱟ ᱨᱮ ᱡᱟᱦᱟᱸ ᱟᱹᱱ ᱢᱮᱱᱟᱜᱼᱟ, ᱱᱚᱣᱟ ᱟᱹᱱ ᱠᱷᱚᱱᱮ ᱥᱟᱦᱟ ᱟᱠᱟᱱᱟ᱾ ᱥᱟᱱᱛᱟᱲ ᱠᱟᱱᱟᱭ? ᱱᱚᱜᱼᱚᱭ ᱡᱮ ᱢᱤᱫᱴᱟᱝ ᱠᱷᱟᱸᱜᱚᱴ, ᱱᱚᱣᱟ ᱠᱷᱟᱸᱜᱚᱴ ᱩᱭᱦᱟᱹᱨ ᱞᱟᱹᱠᱛᱤ ᱢᱮᱱᱟᱜᱼᱟ᱾ ᱱᱚᱣᱟ ᱩᱭᱦᱟᱹᱨ ᱛᱮ ᱡᱩᱫᱤ ᱛᱮᱦᱮᱧ ᱵᱟᱠᱚ ᱟᱫ ᱢᱟᱫᱟ, ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱡᱮ ᱛᱮᱦᱮᱧ ᱱᱩᱱ ᱢᱟᱨᱟᱝ ᱢᱤᱫᱴᱟᱝ ᱯᱨᱳᱜᱨᱟᱢ ᱮ ᱥᱟᱯᱲᱟᱣ ᱠᱟᱫᱟ, ᱡᱷᱟᱲᱜᱟ ᱨᱮ ᱠᱤ ᱱᱤᱭᱟᱹ ᱩᱰᱟᱹᱝ ᱜᱮ ᱥᱟᱱᱛᱟᱲ ᱠᱚ ᱛᱟᱦᱮᱸ ᱠᱟᱱᱟ? ᱡᱷᱟᱲᱜᱟ ᱨᱮ ᱠᱤ ᱱᱤᱭᱟᱹ ᱩᱰᱟᱹᱝ ᱜᱮ ᱯᱟᱹᱴᱷᱩᱣᱟᱹ ᱠᱚ ᱛᱟᱦᱮᱸ ᱠᱟᱱᱟ? दुनिया मुट्ठी में आ गया, ᱞᱟᱹᱭ ᱫᱟᱠᱚ᱾ ᱢᱳᱵᱟᱭᱤᱞ ᱦᱮᱡ ᱟᱠᱟᱱᱟ, ᱢᱳᱵᱟᱭᱤᱞ ᱠᱚ ᱩᱭᱩᱝ ᱠᱟᱫᱟ ᱦᱟᱱᱛᱮ ᱨᱮ᱾ ᱟᱨᱮ, ᱱᱚᱰᱮ ᱡᱮ ᱱᱩᱱ ᱢᱟᱨᱟᱝ ᱜᱩᱱᱢᱟᱱ ᱦᱚᱲ, ᱜᱩᱱᱢᱟᱱᱟᱣ ᱦᱚᱲ ᱛᱮᱦᱮᱧ ᱵᱟᱨ ᱠᱟᱛᱷᱟ ᱠᱚ ᱨᱚᱲᱮᱫ ᱛᱟᱵᱚᱱᱟ, ᱟᱸᱡᱚᱢ ᱞᱮᱠᱷᱟᱱ ᱞᱟᱡ ᱠᱷᱟᱨᱟᱯᱚᱜᱼᱟ ᱠᱤ? ᱱᱚᱣᱟ ᱠᱟᱛᱷᱟ ᱠᱚ ᱟᱸᱡᱚᱢ ᱠᱟᱛᱮ ᱞᱟᱡ ᱠᱷᱟᱨᱟᱯᱚᱜᱼᱟ ᱥᱮ ᱵᱚᱦᱚᱜ ᱵᱟᱹᱲᱤᱡᱚᱜᱼᱟ? ᱞᱟᱹᱭ ᱫᱟᱵᱚᱱ, ᱵᱤᱜᱽᱜᱟᱱ ᱢᱚᱱᱚᱥᱠᱚᱛᱟ ᱟᱨ ᱵᱤᱜᱽᱜᱟᱱ ᱡᱟᱱᱟ, ᱱᱚᱣᱟ ᱵᱟᱨᱭᱟ ᱵᱷᱤᱛᱤᱨ ᱨᱮ ᱯᱷᱟᱨᱟᱠ ᱢᱮᱱᱟᱜᱼᱟ᱾ ᱱᱚᱣᱟ ᱫᱚ ᱫᱤᱠᱩ ᱠᱟᱛᱷᱟ ᱠᱟᱹᱴᱤᱡ ᱤᱧ ᱢᱮᱱᱫᱟ᱾ ᱪᱮᱫ ᱞᱮᱠᱟ? ᱞᱟᱹᱭ ᱫᱟᱭ, ᱡᱚᱠᱷᱚᱱ ᱯᱟᱲᱦᱟᱣ ᱮᱱᱟᱭ, 7, 8 ᱨᱮ ᱯᱟᱲᱦᱟᱜ ᱠᱟᱱᱟᱭ, 9, 10 ᱨᱮᱠᱚ ᱯᱟᱲᱦᱟᱜ ᱠᱟᱱᱟ, ᱵᱤᱜᱽᱜᱟᱱ ᱠᱚ ᱯᱟᱲᱦᱟᱜ ᱠᱟᱱᱟ, ᱞᱟᱹᱭ ᱫᱟᱭ, ᱵᱮᱲᱟ ᱛᱟᱨᱟᱥ ᱛᱮ ᱡᱚᱠᱷᱚᱱ ᱪᱟᱸᱫᱳᱭ ᱟᱲᱟᱞᱚᱜᱼᱟ, ᱞᱟᱹᱭᱫᱟ ᱩᱱᱫᱚ ᱥᱩᱨᱡᱚ ᱜᱨᱚᱦᱚᱱ, ᱪᱚᱱᱫᱨᱚ ᱜᱨᱚᱦᱚᱱ ᱱᱚᱝᱠᱟ ᱠᱟᱛᱮ ᱦᱩᱭᱩᱜᱼᱟ᱾ ᱯᱟᱲᱦᱟᱣ ᱠᱟᱫᱟᱭ, ᱢᱩᱠᱷᱚᱥᱛᱚ ᱠᱟᱫᱟᱭ, ᱱᱟᱢᱵᱟᱨ ᱮ ᱧᱟᱢ ᱠᱟᱫᱟ, ᱯᱚᱨᱤᱠᱠᱷᱟ ᱨᱮ 10ᱮᱨ 10 ᱧᱟᱢ ᱠᱟᱛᱮ ᱯᱟᱥ ᱠᱮᱫᱟᱭ᱾ ᱢᱮᱱᱠᱷᱟᱱ ᱚᱲᱟᱜ ᱨᱮ ᱦᱮᱡ ᱠᱟᱛᱮ ᱟᱡ ᱜᱚᱲᱚᱢ ᱵᱩᱰᱷᱤ ᱞᱟᱹᱭ ᱠᱟᱫᱮᱭᱟ, "রাহু গ্রাস করলো।" ᱮ ᱜᱷᱚᱱᱴᱟ ᱵᱟᱡᱟᱣ, ᱜᱷᱚᱱᱴᱟ ᱵᱟᱡᱟᱣ, ᱜᱷᱚᱱᱴᱟ ᱵᱟᱡᱟᱣ, ᱴᱷᱮᱝ, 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 ᱴᱷᱮᱝ ᱠᱚ ᱵᱟᱡᱟᱣ ᱠᱚ ᱮᱦᱚᱵ ᱠᱮᱫᱟ᱾ ᱩᱱᱤ ᱦᱚᱸᱭ ᱚᱱᱟᱨᱮ ᱢᱚᱛ ᱮᱢ ᱠᱮᱫᱟ᱾ ᱛᱟᱨ ᱢᱟᱱᱮ ᱪᱮᱫ? ᱩᱱᱤ ᱡᱮ ᱩᱱᱤ ᱜᱤᱫᱽᱨᱟᱹᱭ ᱥᱮᱬᱟ ᱟᱠᱟᱫᱟ, ᱯᱚᱨᱤᱠᱠᱷᱟᱭ ᱯᱟᱥ ᱠᱮᱫᱟ, ᱢᱮᱱᱠᱷᱟᱱ ᱵᱤᱜᱽᱜᱟᱱ ᱫᱚᱭ ᱵᱟᱲᱟᱭ ᱨᱮᱦᱚᱸ ᱵᱤᱜᱽᱜᱟᱱ ᱢᱚᱱᱚᱥᱠᱚᱛᱟ ᱫᱚ ᱵᱟᱭ ᱦᱩᱭ ᱠᱟᱱᱟ᱾ ᱱᱤᱛ ᱟᱵᱚ ᱦᱚᱸ ᱚᱱᱠᱟ ᱜᱮ, ᱟᱵᱚ ᱵᱚᱱ ᱵᱟᱰᱟᱭᱟ, ᱟᱵᱚ ᱵᱚᱱ ᱵᱟᱰᱟᱭᱟ ᱢᱳᱵᱟᱭᱤᱞ ᱛᱷᱩᱛᱤ ᱵᱟᱲᱟ ᱨᱮ, ᱟᱨᱮ ᱤᱧᱤᱡ ᱜᱤᱫᱽᱨᱟᱹ ᱥᱮ ᱛᱮᱦᱮᱧ ᱜᱟᱯᱟ ᱢᱳᱵᱟᱭᱤᱞ, ᱢᱳᱵᱟᱭᱤᱞ ᱛᱮ ᱫᱷᱚᱝᱥᱚ ᱩᱛᱟᱹᱨ ᱟᱠᱟᱱᱟ, ᱪᱮᱫ ᱤᱧ ᱞᱟᱹᱭᱟ? ᱢᱮᱱᱠᱷᱟᱱ ᱩᱱᱤᱭᱟᱜ ᱜᱤᱫᱽᱨᱟᱹ, ᱩᱱᱤ ᱜᱤᱫᱽᱨᱟᱹ ᱛᱤᱨᱮ ᱢᱳᱵᱟᱭᱤᱞ ᱮᱢ ᱠᱟᱛᱮ ᱟᱢ ᱩᱱᱤᱭᱟᱜ ᱥᱚᱨᱵᱚᱱᱟᱥᱮᱢ ᱠᱚᱨᱟᱣ ᱮᱫᱟ, ᱛᱤᱱ ᱠᱚᱨᱮ ᱪᱚ ᱵᱟᱢ ᱵᱩᱡᱷᱟᱹᱣ ᱫᱟᱲᱮᱭᱟᱜ ᱠᱟᱱᱟ᱾ ᱟᱵᱚ ᱵᱚᱱ ᱵᱟᱰᱟᱭᱟ, ᱟᱵᱚ ᱵᱚᱱ ᱵᱟᱰᱟᱭᱟ ᱴᱷᱤᱠ ᱚᱱᱠᱟ ᱜᱮ ᱡᱮ ᱢᱤᱫᱴᱟᱝ ᱟᱛᱳ ᱨᱮᱱᱟᱜ ᱯᱚᱨᱤᱠᱟᱴᱷᱟᱢᱳ ᱛᱤᱱ ᱢᱟᱨᱟᱝ ᱢᱤᱫᱴᱟᱝ ᱫᱟᱲᱮ ᱠᱟᱱᱟ᱾ ᱛᱮᱦᱮᱧ ᱵᱷᱟᱨᱚᱛ ᱨᱮᱱᱟᱜ ᱥᱚᱝᱵᱤᱫᱷᱟᱱ ᱥᱚᱜ ᱥᱮᱴᱮᱡ ᱛᱮ ᱥᱤᱬᱤᱡ ᱜᱮ ᱥᱚᱜ ᱠᱟᱱᱟ᱾ ᱠᱷᱩᱵ ᱛᱟᱲᱟᱛᱟᱲᱤ ᱥᱩᱯᱨᱤᱢ ᱠᱳᱨᱴ ᱨᱮ ᱱᱚᱝᱠᱟᱱ ᱢᱤᱫᱴᱟᱝ ᱚᱨᱰᱟᱨ ᱦᱤᱡᱩᱜᱼᱟ ᱡᱮ ᱥᱟᱱᱛᱟᱲ ᱟᱛᱳ ᱨᱮ ᱡᱟᱦᱟᱸ ᱵᱤᱪᱟᱹᱨ ᱟᱹᱨᱤ ᱢᱮᱱᱟᱜᱼᱟ, ᱚᱱᱟ ᱵᱤᱪᱟᱹᱨ ᱟᱹᱨᱤ ᱜᱮ ᱞᱟᱹᱜᱩ ᱫᱚᱨᱠᱟᱨ ᱢᱮᱱᱟᱜᱼᱟ᱾ ᱤᱧ ᱛᱮᱦᱮᱧ ᱱᱚᱣᱟ ᱢᱚᱧᱪᱚ ᱨᱮ ᱛᱤᱸᱜᱩ ᱠᱟᱛᱮᱧ ᱞᱟᱹᱭ ᱦᱚᱴᱚ ᱠᱟᱜ ᱠᱟᱱᱟ᱾ ᱪᱮᱫᱟᱜ? ᱱᱤᱛ ᱦᱚᱸ ᱡᱩᱫᱤ ᱢᱤᱫᱴᱟᱝ ᱠᱩᱠᱞᱤᱧ ᱫᱚᱦᱚᱭᱟ ᱡᱮ ᱜᱚᱴᱟ ᱵᱷᱟᱨᱚᱛ ᱫᱤᱥᱚᱢ ᱨᱮ ᱢᱤᱫᱴᱟᱝ ᱜᱟᱱ ᱥᱟᱱᱛᱟᱲᱟᱜ ᱡᱟᱦᱟᱸ ᱞᱮᱠᱟᱱ ᱠᱮᱥ ᱢᱮᱱᱟᱜᱼᱟ ᱠᱳᱨᱴ ᱨᱮ, ᱡᱮ ᱮ ᱵᱟᱹᱵᱩ ᱭᱟ ᱫᱮᱥᱮ ᱨᱟᱱᱟᱹᱧ, ᱚᱱᱟ ᱠᱮᱥ ᱢᱤᱫᱴᱟᱝ ᱟᱹᱜᱩᱣᱟᱹᱧ ᱛᱟᱞᱟᱝ ᱢᱮᱥᱮ᱾ ᱵᱟᱹᱧ ᱵᱟᱰᱟᱭᱟ ᱢᱮᱱᱟᱜᱼᱟ ᱥᱮ ᱵᱟᱹᱪᱩᱜᱼᱟ, ᱡᱟᱹᱱᱤᱡ ᱵᱟᱹᱪᱩᱜᱼᱟ᱾ ᱛᱟᱨ ᱢᱟᱱᱮ ᱪᱮᱫ? ᱱᱩᱠᱩ ᱫᱚ ᱢᱟᱱᱣᱟ ᱵᱟᱝ ᱠᱟᱱᱟ ᱠᱚ? ᱟᱵᱚᱭᱤᱡ ᱫᱤᱥᱚᱢ ᱯᱟᱨᱜᱟᱱᱟ ᱵᱟᱵᱟᱭ ᱢᱮᱱ ᱟᱠᱟᱫᱟ ᱡᱮ ᱱᱩᱠᱩ ᱫᱚ ᱢᱟᱱᱣᱟ ᱠᱟᱱᱟ ᱠᱚ᱾ ᱤᱧ ᱛᱮᱦᱮᱧᱟᱜ ᱢᱤᱪᱷᱤᱞ ᱨᱮ ᱢᱤᱫᱴᱟᱝ ᱵᱟᱭᱤᱴ ᱡᱚᱠᱷᱚᱱᱤᱧ ᱮᱢ ᱫᱟ, ᱠᱩᱞᱤᱧ ᱠᱟᱱᱟ ᱠᱚ, ᱤᱧ ᱩᱱ ᱥᱚᱢᱚᱭ ᱤᱧ ᱢᱮᱱᱮᱫ ᱛᱟᱦᱮᱸᱫ, ᱵᱟᱝᱞᱟ ᱛᱮᱜᱮ ᱵᱟᱭᱤᱴ ᱮᱢᱮᱫ ᱛᱟᱦᱮᱸᱫ ᱤᱧ, ᱞᱟᱹᱭᱫᱟᱹᱧ ᱱᱚᱣᱟ ᱢᱤᱪᱷᱤᱞ ᱨᱮᱱᱟᱜ ᱢᱮᱥᱮᱡᱽ ᱱᱚᱣᱟ ᱦᱚᱸ ᱠᱟᱱᱟ ᱡᱮ ᱫᱷᱟᱹᱨᱛᱤᱯᱩᱨᱤ ᱢᱟᱱᱣᱟᱛᱛᱚ ᱠᱷᱚᱱ ᱠᱚ ᱦᱚᱥᱚᱨ ᱥᱟᱦᱟ ᱟᱠᱟᱱᱟ᱾ ᱱᱚᱣᱟ ᱢᱤᱪᱷᱤᱞ ᱨᱮ ᱱᱚᱣᱟ ᱦᱚᱸᱭ ᱢᱮᱱᱫᱟ, ᱟᱵᱟᱨ ᱛᱳᱨᱟ ᱢᱟᱱᱩᱥ ᱦᱚ, ᱟᱵᱟᱨ ᱛᱳᱨᱟ ᱢᱟᱱᱩᱥ ᱦᱚ᱾ ᱢᱟᱹᱱᱢᱤ ᱛᱮᱭᱟᱨᱚᱜ ᱦᱩᱭᱩᱜᱼᱟ, ᱢᱟᱱᱣᱟ ᱛᱮᱭᱟᱨᱚᱜ ᱦᱩᱭᱩᱜᱼᱟ ᱫᱷᱟᱹᱨᱛᱤ ᱯᱩᱨᱤ ᱨᱮᱱ ᱦᱚᱲ᱾ ᱱᱤᱛ ᱦᱚᱸ ᱟᱵᱚ ᱴᱷᱮᱱ ᱚᱱᱟ ᱫᱟᱲᱮ ᱢᱮᱱᱟᱜᱼᱟ᱾ ᱮᱵᱚᱝ ᱢᱟᱱᱣᱟ, ᱢᱟᱹᱱᱢᱤ ᱨᱮᱱᱟᱜ ᱡᱟᱦᱟᱸ ᱡᱟᱦᱟᱸ ᱜᱩᱱ ᱛᱟᱦᱮᱸ ᱞᱮᱱᱠᱷᱟᱱ ᱟᱵᱚ ᱥᱚᱨᱮᱥ ᱢᱮᱱᱛᱮ ᱵᱚᱱ ᱞᱮᱠᱷᱟ ᱩᱨᱤᱡ ᱫᱟᱲᱮᱭᱟᱜ, ᱚᱱᱟ ᱜᱩᱱ ᱟᱵᱚ ᱴᱷᱮᱱ ᱢᱮᱱᱟᱜᱼᱟ᱾ ᱢᱟᱥᱮ ᱞᱟᱹᱭᱟᱹᱧ ᱯᱮ, ᱫᱚᱝ ᱚᱠᱚᱭ ᱥᱤᱨᱡᱚᱱ ᱞᱮᱫᱟ? ᱢᱟᱥᱮ ᱞᱟᱹᱭᱟᱹᱧ ᱯᱮ, ᱞᱟᱜᱽᱲᱮ ᱚᱠᱚᱭ ᱥᱤᱨᱡᱚᱱ ᱞᱮᱫᱟ? ᱢᱟᱥᱮ ᱞᱟᱹᱭᱟᱹᱧ ᱯᱮ, ᱦᱚᱭᱚ ᱨᱩᱣᱟᱹᱲ, ᱵᱟᱦᱟ, ᱵᱷᱟᱸᱰᱟᱱ, ᱪᱷᱟᱹᱴᱭᱟᱹᱨ, ᱱᱩᱱᱟᱹᱜ ᱱᱩᱱᱟᱹᱜ ᱵᱚᱸᱜᱟ ᱵᱩᱨᱩ ᱚᱠᱚᱭᱟᱜ ᱥᱚᱢᱟᱡᱽ ᱨᱮ ᱢᱮᱱᱟᱜᱼᱟ? ᱚᱠᱚᱭ ᱥᱤᱨᱡᱚᱱ ᱟᱠᱟᱫᱟ? ᱵᱤᱪᱟᱹᱨ, ᱟᱪᱟᱨ, ᱟᱹᱱ, ᱟᱹᱨᱤ, ᱞᱟᱜᱟᱜ, ᱯᱟᱲᱟᱜ, ᱱᱚᱜᱼᱚᱭ ᱡᱮ ᱱᱩᱱᱟᱹᱜ, ᱱᱚᱣᱟ ᱛᱚ ᱚᱞ ᱛᱚᱞ ᱡᱤᱱᱤᱥ ᱵᱟᱹᱪᱩᱜ ᱛᱟᱵᱚᱱᱟ᱾ ᱱᱩᱱ ᱢᱟᱨᱟᱝ ᱜᱚᱨᱚᱵᱟᱱ ᱫᱷᱚᱱ ᱥᱟᱱᱛᱟᱲ ᱡᱟᱹᱛ ᱴᱷᱮᱱ ᱢᱮᱱᱟᱜᱼᱟ, ᱥᱟᱱᱛᱟᱲ ᱥᱟᱶᱛᱟ ᱛᱟᱞᱟᱨᱮ ᱢᱮᱱᱟᱜᱼᱟ᱾ ᱚᱞᱚᱜ ᱯᱟᱲᱦᱟᱣ ᱫᱚ ᱵᱟᱹᱵᱩ ᱪᱮᱫ ᱢᱮ, ᱢᱮᱱᱠᱷᱟᱱ ᱚᱱᱟ ᱥᱟᱶ ᱥᱟᱶᱛᱮ ᱟᱢᱟᱜ ᱥᱟᱶᱛᱟ ᱨᱮᱱᱟᱜ ᱡᱟᱦᱟᱸ ᱥᱮᱪᱮᱫ ᱠᱚ ᱢᱮᱱᱟᱜᱼᱟ, ᱜᱩᱨᱩ ᱜᱚᱢᱠᱮ ᱢᱮᱱ ᱟᱠᱟᱫᱟᱭ, ᱚᱱᱟ ᱥᱮᱪᱮᱫ ᱛᱮ ᱛᱤᱱ ᱵᱷᱳᱨ ᱵᱟᱢ ᱥᱮᱪᱮᱫᱚᱜᱼᱟ, ᱚᱱᱟ ᱥᱮᱪᱮᱫ ᱛᱮ ᱛᱤᱱ ᱵᱷᱳᱨ ᱟᱢ ᱵᱟᱢ ᱯᱩᱨᱢᱩᱜᱼᱟ, ᱚᱱᱟ ᱥᱮᱪᱮᱫ ᱛᱮ ᱟᱫᱟ ᱟᱱᱴᱟᱣ ᱠᱟᱛᱮ ᱛᱤᱱ ᱵᱷᱳᱨ ᱟᱢᱟᱜ ᱡᱟᱹᱛ ᱥᱟᱶᱛᱟ ᱥᱮᱫ ᱵᱟᱢ ᱠᱚᱭᱚᱜ ᱢᱟᱨᱥᱟᱞᱟ, ᱚᱱᱟ ᱥᱮᱪᱮᱫ ᱛᱮ ᱥᱮᱪᱮᱫ ᱠᱟᱛᱮ ᱛᱤᱱ ᱵᱷᱳᱨ ᱟᱢ ᱫᱷᱟᱹᱨᱛᱤ ᱯᱩᱨᱤ ᱵᱟᱢ ᱠᱚᱭᱚᱜ ᱴᱷᱤᱠᱟᱹᱭᱟ, ᱩᱱ ᱵᱷᱳᱨ ᱟᱢ ᱜᱚᱨᱚᱵ ᱛᱮ ᱜᱚᱨᱚᱵ ᱛᱮ ᱠᱚᱲᱟᱢ ᱵᱮᱞᱩᱱ ᱞᱮᱠᱟ ᱵᱟᱢ ᱯᱷᱩᱞᱟᱹᱣ ᱫᱟᱲᱮᱭᱟᱜ ᱛᱟᱢᱟ᱾ ᱴᱷᱤᱠ ᱦᱚᱸᱜᱼᱚ ᱱᱚᱝᱠᱟᱱ ᱡᱟᱭᱜᱟ ᱨᱮᱱᱟᱜ ᱠᱟᱛᱷᱟ᱾ ᱟᱢ ᱢᱤᱫᱴᱟᱝ ᱫᱤᱠᱩ ᱴᱷᱮᱱ ᱵᱟᱢ ᱨᱚᱲ ᱨᱩᱣᱟᱹᱲ ᱫᱟᱲᱮᱭᱟᱭᱟ᱾ ᱟᱢ ᱡᱩᱫᱤ ᱢᱮᱛᱟᱢᱟᱭ ᱛᱩᱢᱤ ᱚᱥᱚᱵᱷᱭᱚ, ᱟᱢᱮᱢ ᱞᱟᱹᱭᱟ ᱵᱳᱫᱷᱚᱭ ᱟᱢᱤ ᱚᱥᱚᱵᱷᱭᱚ᱾ ᱤᱧ ᱪᱮᱫᱟᱜ ᱚᱥᱚᱵᱷᱭᱚ ᱵᱟᱝ ᱠᱟᱹᱱᱟᱹᱧ? ᱟᱢ ᱱᱚᱣᱟ ᱠᱟᱛᱷᱟ ᱵᱟᱢ ᱨᱮ ᱨᱩᱣᱟᱹᱲ ᱫᱟᱲᱮᱭᱟᱭᱟ᱾ ᱟᱢ ᱚᱠᱟ ᱦᱤᱞᱳᱜ ᱟᱢᱮᱢ ᱴᱷᱟᱹᱣᱠᱟᱹᱜᱼᱟ, ᱤᱧ ᱫᱩᱧ ᱚᱠᱚᱭ ᱠᱟᱱᱟ? ᱱᱚᱣᱟ ᱫᱷᱟᱹᱨᱛᱤ ᱯᱩᱨᱤ ᱨᱮ ᱡᱟᱹᱛ ᱞᱮᱠᱟᱛᱮ ᱡᱩᱫᱤ ᱥᱚᱨᱮᱥ ᱠᱷᱟᱱᱤᱧ, ᱚᱠᱟ ᱠᱚᱴᱷᱮᱱᱤᱧ ᱥᱚᱨᱮᱥᱟ? ᱟᱢ ᱚᱠᱟ ᱦᱤᱞᱳᱜ ᱱᱚᱣᱟᱢ ᱴᱷᱤᱠᱟᱹᱭ ᱛᱟᱢᱟ, ᱤᱱ ᱦᱤᱞᱳᱜ ᱟᱢ ᱛᱤᱸᱜᱩ ᱠᱮᱴᱮᱡ ᱠᱟᱛᱮ ᱟᱨ ᱢᱤᱫ ᱦᱚᱲᱮᱢ ᱨᱚᱲ ᱫᱟᱨᱟᱢ ᱫᱟᱲᱮᱭᱟᱭᱟ, ᱚᱱᱟ ᱢᱟᱲᱟᱝ ᱨᱮᱫᱚ ᱵᱟᱝ᱾ ᱚᱱᱟᱛᱮ ᱯᱟᱹᱴᱷᱩᱣᱟᱹ ᱜᱟᱶᱛᱟ ᱢᱤᱫᱴᱟᱝ ᱜᱮ ᱦᱩᱫᱤᱥ, ᱚᱞᱚᱜ ᱯᱟᱲᱦᱟᱣ ᱥᱮᱬᱟ ᱞᱟᱹᱠᱛᱤ ᱢᱮᱱᱟᱜᱼᱟ, ᱢᱮᱱᱠᱷᱟᱱ ᱚᱱᱟ ᱥᱟᱶ ᱥᱟᱶᱛᱮ ᱟᱢᱟᱜ ᱡᱟᱦᱟᱸ ᱫᱷᱚᱱ ᱢᱮᱱᱟᱜ ᱛᱟᱢᱟ, ᱚᱱᱟ ᱦᱚᱸ ᱟᱢ ᱫᱚ ᱪᱚᱨᱪᱟ ᱛᱟᱨᱟᱭ ᱢᱮ᱾ ᱟᱨ ᱵᱟᱝᱠᱷᱟᱱ ᱢᱤᱫ ᱫᱤᱱ ᱮᱰᱩᱠᱮᱥᱚᱱ ᱜᱮ ᱩᱱᱤ ᱛᱟᱹᱨᱩᱵ ᱞᱮᱠᱟ, ᱛᱮᱦᱮᱧ ᱯᱟᱨᱜᱟᱱᱟ ᱦᱟᱲᱟᱢ ᱡᱟᱦᱟᱸ ᱞᱮᱠᱟᱭ ᱢᱮᱱ ᱠᱮᱫ ᱛᱟᱵᱚᱱᱟ, ᱩᱱᱤ ᱛᱟᱹᱨᱩᱵ ᱞᱮᱠᱟ ᱟᱢ ᱫᱚ ᱚᱱᱟ ᱮᱰᱩᱠᱮᱥᱚᱱ ᱛᱮᱦᱚᱸᱢ ᱟᱫ ᱩᱛᱟᱹᱨᱚᱜᱼᱟ᱾ ᱡᱟᱭᱦᱳᱠ, ᱤᱧ ᱦᱚᱸ ᱟᱹᱰᱤ ᱜᱟᱱ ᱠᱟᱛᱷᱟ ᱵᱟᱹᱧ ᱢᱮᱱᱟ᱾ ᱟᱫᱚ ᱟᱨ ᱢᱤᱫ ᱫᱷᱟᱣ ᱥᱟᱱᱟᱢ ᱠᱚ, ᱱᱚᱜᱼᱚᱭ ᱡᱮ ᱱᱚᱣᱟ ᱯᱨᱳᱜᱨᱟᱢ, ᱱᱚᱣᱟ ᱯᱨᱳᱜᱨᱟᱢ ᱨᱮᱱᱟᱜ ᱢᱤᱫᱴᱟᱝ ᱢᱮᱥᱮᱡᱽ ᱢᱮᱱᱟᱜᱼᱟ᱾ ᱱᱚᱣᱟ ᱯᱨᱳᱜᱨᱟᱢ ᱡᱟᱦᱟᱸ ᱞᱮᱠᱟ ᱞᱮ ᱩᱭᱦᱟᱹᱨ ᱞᱮᱫ ᱛᱟᱦᱮᱸᱫ, ᱴᱷᱤᱠ ᱚᱱᱠᱟ ᱵᱟᱝ ᱦᱩᱭ ᱞᱮᱱᱟ᱾ ᱟᱵᱚ ᱫᱚ ᱦᱟᱺᱰᱤ ᱯᱟᱹᱣᱨᱟᱹ ᱟᱹᱠᱷᱨᱤᱧ ᱠᱟᱛᱮ ᱜᱮᱵᱚᱱ ᱡᱚᱢᱟ, ᱢᱮᱱᱠᱷᱟᱱ ᱟᱢ ᱴᱷᱮᱱ ᱡᱮ ᱯᱤᱴᱷᱟᱹ ᱢᱮᱱᱟᱜᱼᱟ, ᱰᱩᱸᱵᱩᱜ ᱢᱮᱱᱟᱜᱼᱟ, ᱞᱮᱴᱚ ᱢᱮᱱᱟᱜᱼᱟ, ᱞᱟᱫ ᱢᱮᱱᱟᱜᱼᱟ, ᱨᱟᱯᱟᱜ ᱢᱮᱱᱟᱜᱼᱟ, ᱱᱚᱣᱟ ᱠᱚᱜᱮ ᱢᱚᱰᱤᱯᱷᱟᱭ ᱠᱟᱛᱮ ᱫᱤᱠᱩ ᱦᱚᱯᱚᱱ ᱞᱟᱠᱷ ᱞᱟᱠᱷ ᱴᱟᱠᱟ ᱠᱚ ᱨᱳᱡᱽᱜᱟᱨ ᱮᱫᱟ, ᱟᱨ ᱟᱢ ᱫᱚ ᱱᱚᱜᱼᱚ ᱱᱚᱣᱟ ᱵᱷᱟᱵᱽᱱᱟ ᱟᱢ ᱴᱷᱮᱱ ᱵᱟᱹᱱᱩᱜᱼᱟ᱾ ᱚᱱᱟᱛᱮ ᱱᱚᱜᱼᱚ ᱱᱚᱣᱟ ᱢᱮᱞᱟ ᱨᱮᱫᱚ ᱯᱤᱴᱷᱟᱹ ᱰᱩᱸᱵᱩᱜ ᱟᱹᱠᱷᱨᱤᱧ ᱨᱮᱱᱟᱜ ᱦᱚᱸ ᱵᱚᱱᱫᱮᱡᱽ ᱞᱮ ᱫᱚᱦᱚ ᱟᱠᱟᱫᱟ᱾ ᱱᱚᱣᱟ ᱵᱚᱱ ᱦᱮᱣᱟᱜ ᱢᱟ᱾ ᱱᱚᱣᱟ ᱵᱟᱹᱭ ᱵᱟᱹᱭ ᱛᱮᱵᱚᱱ ᱦᱮᱣᱟ ᱞᱮᱱᱠᱷᱟᱱ, ᱵᱟᱹᱭ ᱵᱟᱹᱭ ᱛᱮ ᱱᱚᱣᱟ ᱵᱚᱱ ᱦᱮᱣᱟᱜᱼᱟ, ᱱᱚᱰᱮ ᱠᱷᱚᱱ ᱦᱚᱸ ᱢᱤᱫᱴᱟᱝ ᱨᱳᱡᱽᱜᱟᱨ ᱜᱟᱱᱚᱜᱼᱟ᱾ ᱟᱹᱰᱤ ᱪᱮᱦᱨᱟ ᱠᱟᱛᱮ ᱢᱤᱫᱴᱟᱝ ᱰᱩᱸᱵᱩᱜ ᱡᱩᱫᱤ ᱯᱩᱱ ᱯᱤᱥᱮᱢ ᱜᱮᱫ ᱜᱚᱫ ᱠᱟᱜᱼᱟ ᱤᱰᱞᱤ ᱞᱮᱠᱟ, ᱚᱸᱰᱮ ᱡᱩᱫᱤ ᱥᱚᱥ ᱠᱟᱹᱴᱤᱡ ᱮᱢ ᱮᱢᱟ, ᱢᱟᱱᱮ আধুনিকতার ছোঁয়া লাগিয়ে যদি আমরা যদি বিতরণ করতে পারি, আবেদন করতে পারি, ᱚᱸᱰᱮ ᱡᱩᱫᱤᱢ ᱟᱬᱛᱤ ᱫᱟᱲᱮᱭᱟᱜᱼᱟ, ᱤᱧᱟᱹᱜ ᱯᱩᱨᱟᱹ ᱯᱟᱹᱛᱭᱟᱹᱣ ᱢᱮᱱᱟᱜᱼᱟ, ᱪᱟᱴᱚ ᱟᱛᱮ ᱡᱷᱚᱛᱚ ᱦᱚᱲ ᱠᱚ ᱡᱚᱢᱟ᱾ ᱪᱟᱴᱚ ᱟᱛᱮ ᱡᱷᱚᱛᱚ ᱦᱚᱲ ᱠᱚ ᱡᱚᱢᱟ᱾ ᱞᱟᱫ ᱨᱟᱯᱟᱜ ᱠᱷᱚᱱ ᱥᱮᱵᱮᱞ ᱡᱤᱱᱤᱥ ᱫᱚ ᱫᱷᱟᱹᱨᱛᱤ ᱯᱩᱨᱤ ᱨᱮ ᱟᱫᱚ ᱵᱟᱹᱪᱩᱜᱼᱟ᱾ ᱟᱢ ᱪᱮᱫᱟᱜ ᱱᱚᱣᱟ ᱟᱹᱠᱷᱨᱤᱧ ᱠᱟᱛᱮ ᱟᱢ ᱛᱮᱦᱮᱧ ᱵᱟᱢ ᱨᱳᱡᱽᱜᱟᱨᱟ? ᱟᱢ ᱦᱚᱸ ᱞᱟᱠᱷ ᱞᱟᱠᱷ ᱴᱟᱠᱟᱢ ᱨᱳᱡᱽᱜᱟᱨ ᱫᱟᱲᱮᱭᱟᱜᱼᱟ᱾ ᱱᱚᱝᱠᱟᱱ ᱢᱤᱫᱴᱟᱝ ᱚᱥᱟᱢᱵᱷᱮᱲ ᱟᱸᱥ ᱫᱚᱦᱚ ᱠᱟᱛᱮ ᱟᱫᱚ ᱡᱟᱹᱥᱛᱤ ᱵᱟᱹᱧ ᱨᱚᱲ ᱮᱫᱟ᱾ ᱢᱟ ᱮᱱᱠᱷᱟᱱ ᱥᱟᱱᱟᱢ ᱠᱚ ᱟᱨ ᱢᱤᱫ ᱫᱷᱟᱣ ᱫᱩᱞᱟᱹᱲ ᱛᱷᱩᱢ ᱟᱨ ᱢᱟᱨᱟᱝ ᱠᱚᱫᱚ ᱤᱧᱟᱹᱜ ᱜᱚᱰ ᱡᱚᱦᱟᱨ ᱪᱟᱞ ᱠᱟᱛᱮ ᱱᱚᱰᱮ ᱜᱮ ᱤᱧᱟᱹᱜ ᱨᱚᱲ ᱤᱧ ᱢᱩᱪᱟᱹᱫ ᱮᱫᱟ᱾ ᱢᱟ ᱮᱱᱠᱷᱟᱱ ᱡᱚᱦᱟᱨ᱾